ᱦᱟᱺᱰᱤ ᱵᱮᱱᱟᱣ ᱵᱮᱱᱟᱣ ᱛᱮ ᱤᱧ ᱯᱩᱨᱟᱹ ᱯᱨᱮᱠᱴᱤᱥ ᱪᱟᱵᱟ ᱠᱟᱹᱱᱟᱹᱧ ᱥᱮ᱾ ᱦᱟᱺᱰᱤ ᱠᱚᱢ ᱵᱷᱟᱹᱴᱤᱭᱮᱫ ᱛᱟᱞᱟᱝ ᱛᱟᱦᱮᱸᱫ ᱫᱚ᱾ ᱤᱧ ᱯᱩᱨᱟᱹ ᱴᱷᱤᱠ ᱢᱟᱯ ᱮ ᱟᱹᱜᱩ ᱞᱮᱭ᱾ ᱯᱮᱨᱮᱡ ᱠᱮᱭᱟᱢ ᱟᱢ᱾ ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ, ᱥᱟᱹᱜᱩᱱ ᱟᱛᱟᱝ ᱫᱟᱨᱟᱢ ᱟᱹᱞᱤᱧᱟᱜ ᱭᱩᱴᱩᱵ ᱪᱮᱱᱮᱞ ᱛᱮ᱾ ᱛᱮᱦᱮᱧ ᱱᱟᱣᱟ ᱢᱤᱫᱴᱟᱝ ᱫᱤᱱ ᱨᱮ ᱱᱟᱣᱟ ᱢᱤᱫᱴᱟᱝ ᱵᱷᱤᱰᱤᱭᱳ ᱮᱛᱚᱦᱚᱵ ᱠᱮᱫᱟ ᱞᱤᱧ ᱮᱠᱫᱚᱢ ᱥᱮᱛᱟᱜ ᱥᱮᱛᱟᱜ ᱠᱷᱚᱱ ᱜᱮ᱾ ᱟᱨ ᱛᱮᱦᱮᱧ ᱦᱚᱸ ᱢᱮᱱᱟᱹᱧᱟᱹᱧ ᱱᱟᱦᱟᱜ ᱟᱹᱛᱩ ᱨᱮᱜᱮ᱾ ᱛᱚ ᱥᱮᱛᱟᱜ ᱵᱮᱨᱮᱫ ᱛᱮ ᱠᱟᱹᱴᱤᱡ ᱞᱮᱴ ᱟᱠᱟᱱᱟ, ᱦᱚᱞᱟ ᱨᱮ ᱠᱟᱹᱢᱤ ᱠᱟᱹᱢᱤ ᱛᱮ ᱞᱟᱸᱜᱟ ᱪᱟᱵᱟ ᱞᱮᱱᱟᱹᱧ, ᱛᱚ ᱥᱮᱛᱟᱜ ᱨᱮ ᱵᱮᱨᱮᱫ ᱦᱚᱸ ᱠᱟᱹᱴᱤᱡ ᱞᱮᱴ ᱟᱠᱟᱱᱟ᱾ ᱛᱚ ᱱᱤᱛᱚᱜ ᱵᱮᱨᱮᱫ ᱵᱟᱲᱟ ᱠᱟᱛᱮ ᱠᱟᱹᱴᱤᱡ ᱵᱟᱦᱟ ᱜᱚᱫ ᱠᱮᱜᱼᱟᱹᱧ, ᱛᱚ ᱚᱱᱟᱜᱮ ᱫᱮᱠᱷᱟᱭᱮᱫ ᱯᱮᱭᱟᱹᱧ᱾ ᱚᱱᱟ ᱴᱟᱭᱤᱢ ᱨᱮ ᱵᱷᱤᱰᱤᱭᱳ ᱵᱟᱝ ᱠᱚᱨᱟᱣ ᱞᱮᱭᱟᱹᱧ, ᱛᱚ ᱱᱚᱜᱼᱚᱭ ᱧᱮᱞ ᱛᱟᱵᱚᱱ ᱯᱮ ᱛᱤᱱᱟᱹᱜ ᱪᱚᱨᱚᱠ ᱪᱚᱨᱚᱠ ᱵᱟᱦᱟ, ᱢᱟᱱᱮ ᱟᱹᱰᱤ ᱨᱚᱠᱚᱢ ᱠᱟᱞᱟᱨ ᱨᱮᱱᱟᱜ ᱢᱮᱱᱟᱜᱼᱟ, ᱟᱨᱟᱜᱟᱜ ᱢᱮᱱᱟᱜᱼᱟ, ᱥᱟᱥᱟᱝ ᱨᱮᱱᱟᱜ, ᱯᱩᱸᱰ ᱨᱮᱱᱟᱜ᱾ ᱛᱚ ᱟᱨ ᱠᱟᱹᱴᱤᱡ ᱵᱟᱦᱟ ᱜᱚᱫ ᱟᱠᱟᱜᱼᱟᱹᱧ, ᱛᱚ ᱵᱚᱸᱜᱟ ᱞᱟᱹᱜᱤᱫ ᱜᱚᱫ ᱟᱠᱟᱜᱼᱟᱹᱧ᱾ ᱟᱫᱚ ᱚᱱᱟ ᱵᱷᱤᱛᱤᱨ ᱨᱮᱜᱮ ᱱᱚᱣᱟ ᱫᱟᱨᱮ ᱴᱟ ᱡᱮ ᱧᱮᱞᱚᱜ ᱠᱟᱱᱟ, ᱱᱚᱣᱟ ᱫᱟᱨᱮ ᱨᱮᱱᱟᱜ ᱵᱟᱦᱟ ᱟᱹᱰᱤ ᱪᱚᱨᱚᱠ ᱪᱚᱨᱚᱠ ᱢᱮᱱᱟᱜᱼᱟ, ᱧᱮᱞ ᱛᱟᱵᱚᱱ ᱯᱮ᱾ ᱱᱚᱣᱟ ᱵᱟᱦᱟ ᱮᱠᱪᱩᱭᱮᱞᱤ ᱵᱚᱸᱜᱟ ᱨᱮ ᱞᱟᱜᱟᱣ ᱜᱮᱭᱟ ᱠᱚ ᱥᱮ ᱵᱟᱝ, ᱵᱟᱝ ᱵᱟᱰᱟᱭ ᱜᱤᱭᱟᱹᱧ, ᱢᱮᱱᱠᱷᱟᱱ ᱱᱚᱣᱟ ᱡᱩᱫᱤ ᱵᱚᱦᱚᱜ ᱨᱮ, ᱢᱟᱱᱮ ᱥᱩᱫ ᱨᱮ ᱞᱟᱜᱟᱣ ᱞᱮᱠᱷᱟᱱ ᱟᱹᱰᱤ ᱪᱚᱨᱚᱠ ᱧᱮᱞᱚᱜ ᱜᱮᱭᱟ᱾ ᱟᱨ ᱡᱟᱨᱵᱮᱨᱟ ᱵᱟᱦᱟ ᱴᱟᱭᱤᱯ ᱞᱮᱠᱟ ᱜᱮ ᱧᱮᱞᱚᱜ ᱠᱟᱱᱟ, ᱡᱟᱨᱵᱮᱨᱟ ᱠᱟᱱᱟ ᱥᱮ ᱪᱮᱫ ᱠᱟᱱᱟ ᱵᱟᱝ ᱞᱟᱹᱭ ᱫᱟᱲᱮᱭᱟᱜ ᱠᱟᱹᱱᱟᱹᱧ᱾ ᱛᱚ ᱵᱷᱟᱹᱵᱤ ᱠᱟᱹᱧ ᱢᱤᱫᱴᱟᱝ ᱜᱚᱫᱟᱹᱧ, ᱢᱤᱫᱴᱟᱝ ᱠᱷᱟᱹᱞᱤ ᱵᱚᱸᱜᱟ ᱞᱟᱹᱜᱤᱫ ᱜᱚᱫᱟᱹᱧ, ᱠᱟᱨᱚᱱ ᱫᱟᱨᱮ ᱨᱮᱱᱟᱜ ᱵᱟᱦᱟ ᱦᱩᱭᱩᱜ ᱠᱟᱱᱟ, ᱛᱚ ᱢᱤᱫᱴᱟᱝ ᱢᱟ ᱵᱚᱸᱜᱟ ᱞᱟᱹᱜᱤᱫ ᱮᱢ ᱫᱟᱲᱮᱭᱟᱜᱼᱟ ᱵᱚᱱ᱾ ᱛᱚ ᱢᱤᱫᱴᱟᱝ ᱜᱚᱫᱟᱹᱧ᱾ ᱛᱚ ᱚᱠᱟ ᱜᱚᱫᱟᱹᱧ? ᱱᱚᱣᱟ ᱴᱟᱜ ᱜᱚᱫ ᱞᱟᱹᱜᱤᱫ᱾ ᱛᱚ ᱱᱚᱜᱼᱚᱭ ᱧᱮᱞ ᱛᱟᱵᱚᱱ ᱯᱮ ᱛᱤᱱᱟᱹᱜ ᱪᱚᱨᱚᱠ ᱧᱮᱞᱚᱜ ᱠᱟᱱᱟ᱾ ᱛᱚ ᱦᱳᱭ, ᱱᱚᱣᱟ ᱢᱤᱫᱴᱟᱝ ᱜᱮ ᱜᱚᱫ ᱟᱠᱟᱜᱼᱟᱹᱧ, ᱡᱟᱹᱥᱛᱤ ᱫᱚ ᱵᱟᱝ ᱜᱚᱫᱟᱹᱧ᱾ ᱱᱚᱣᱟ ᱫᱟᱨᱮ ᱨᱮᱱᱟᱜ ᱵᱟᱦᱟᱴᱟ ᱫᱟᱨᱮ ᱨᱮᱜᱮ ᱪᱚᱨᱚᱠ ᱧᱮᱞᱚᱜ ᱠᱟᱱᱟ᱾ ᱡᱟᱥᱴ ᱢᱤᱫᱴᱟᱝ ᱜᱚᱫ ᱠᱤᱧ, ᱵᱟᱥ, ᱟᱹᱰᱤ ᱜᱟᱱ ᱜᱚᱫ ᱦᱩᱭ ᱠᱟᱹᱧ᱾ ᱟᱨ ᱱᱤᱛᱚᱜ ᱫᱚ ᱟᱨ ᱵᱟᱝ ᱜᱚᱫᱟᱹᱧ, ᱱᱤᱛᱚᱜ ᱫᱚ ᱠᱟᱹᱴᱤᱡ ᱫᱟᱨᱮ ᱨᱮ ᱫᱟᱜ ᱮᱢᱟᱹᱧ, ᱛᱟᱨᱯᱚᱨᱮ ᱠᱟᱹᱴᱤᱡ ᱡᱚᱜ ᱦᱩᱭᱩᱜᱼᱟ, ᱡᱚᱜ ᱠᱚ ᱵᱟᱝ ᱡᱚᱜ ᱟᱠᱟᱹᱧ᱾ ᱛᱚ ᱟᱨ ᱚᱱᱟ ᱡᱮ ᱧᱮᱞᱚᱜ ᱠᱟᱱᱟ ᱯᱟᱹᱪᱷᱞᱟᱹ ᱨᱮ ᱢᱮᱱᱟᱜᱼᱟ, ᱚᱱᱟ ᱡᱮ ᱡᱚᱲᱤ, ᱚᱱᱟ ᱡᱚᱲᱤᱴᱟ ᱠᱟᱹᱴᱤᱡ ᱥᱟᱯᱷᱟ ᱦᱩᱭᱩᱜᱼᱟ, ᱚᱱᱟ ᱨᱮᱜᱮ ᱦᱟᱺᱰᱤ ᱠᱚ ᱦᱟᱹᱨ ᱦᱩᱭᱩᱜᱼᱟ ᱥᱮ᱾ ᱛᱚ ᱪᱚᱞᱚ, ᱠᱟᱛᱷᱟ ᱠᱚᱢ ᱠᱟᱛᱮ ᱯᱷᱚᱴᱟᱯᱷᱚᱴ ᱟᱜᱮ ᱫᱟᱨᱮ ᱨᱮ ᱫᱟᱜ ᱮᱢ ᱞᱮᱜᱤᱧ, ᱛᱟᱨᱯᱚᱨ ᱟᱵᱟᱨ ᱨᱚᱯᱚᱲ ᱠᱟᱹᱱᱟᱹᱧ ᱦᱟᱸᱜ᱾ ᱯᱷᱟᱭᱱᱟᱞᱤ ᱱᱚᱣᱟ ᱨᱩᱢ ᱦᱚᱸ ᱥᱟᱯᱷᱟ ᱦᱩᱭ ᱠᱟᱱᱟ, ᱧᱮᱞ ᱛᱟᱵᱚᱱ ᱯᱮ᱾ ᱢᱟᱲᱟᱝ ᱪᱮᱫᱠᱟ ᱛᱟᱦᱮᱸ ᱞᱮᱱᱟ, ᱱᱤᱛᱚᱜ ᱯᱩᱨᱟᱹ ᱥᱟᱯᱷᱟ ᱥᱟᱹᱯᱷᱤ ᱦᱩᱭ ᱠᱟᱱᱟ᱾ ᱮᱠᱪᱩᱭᱮᱞᱤ ᱱᱚᱣᱟ ᱯᱟᱥᱴᱟ ᱜᱮ ᱥᱟᱯᱷᱟ ᱟᱠᱟᱫ ᱞᱮ, ᱟᱨ ᱡᱚᱛᱚ ᱵᱟᱹᱲᱛᱤ ᱡᱤᱱᱤᱥ ᱫᱚ ᱚᱱᱛᱮ ᱨᱮ ᱫᱚᱦᱚ ᱠᱟᱜ ᱞᱮ, ᱚᱱᱟ ᱠᱚ ᱫᱚᱦᱚ ᱨᱮᱱᱟᱜ ᱡᱟᱭᱜᱟ ᱜᱮ ᱵᱟᱹᱱᱩᱜᱼᱟ᱾ ᱟᱨ ᱮᱠᱪᱩᱭᱮᱞᱤ ᱱᱚᱣᱟ ᱫᱚ ᱥᱴᱳᱨ ᱨᱩᱢ ᱠᱟᱱᱟ, ᱛᱚ ᱵᱩᱡᱷᱟᱹᱣ ᱫᱟᱲᱮᱭᱟᱜ ᱠᱟᱱᱟ ᱯᱮ ᱱᱚᱰᱮ ᱡᱷᱚᱛᱚ ᱠᱤᱪᱷᱩ ᱛᱟᱦᱮᱱ ᱜᱮᱭᱟ, ᱵᱟᱨᱜᱤᱞ ᱠᱷᱚᱱ ᱵᱮᱥ ᱠᱷᱚᱱ ᱡᱷᱚᱛᱚ ᱠᱤᱪᱷᱩ ᱢᱮᱱᱟᱜᱼᱟ᱾ ᱛᱚ ᱚᱱᱟ ᱠᱷᱟᱹᱛᱤᱨ ᱛᱮ ᱚᱠᱟᱨᱮ ᱥᱟᱦᱟᱭᱟᱞᱮ, ᱛᱚ ᱥᱟᱢᱟᱝ ᱨᱮ ᱱᱚᱣᱟ ᱠᱟᱹᱴᱤᱡ ᱪᱩᱞᱩᱝ ᱯᱷᱟᱸᱠᱟ ᱟᱠᱟᱫ ᱞᱮ ᱱᱚᱣᱟ ᱠᱚ᱾ ᱟᱨ ᱱᱤᱛᱚᱜ ᱠᱟᱹᱴᱤᱡ ᱪᱩᱞᱩᱝ ᱱᱚᱰᱮ ᱟᱹᱨᱩᱵᱟᱹᱧ, ᱟᱹᱨᱩᱵ ᱢᱟ ᱵᱟᱝ ᱜᱟᱱᱚᱜᱼᱟ, ᱛᱚ ᱠᱟᱹᱴᱤᱡ ᱪᱩᱞᱩᱝ ᱯᱳᱪᱷᱟ ᱢᱟᱨᱟᱭᱤᱧ ᱦᱟᱸᱜ, ᱯᱳᱪᱷᱟ ᱢᱟᱨᱟ ᱞᱮᱠᱷᱟᱱ ᱜᱮ ᱦᱩᱭᱩᱜ ᱛᱤᱧᱟᱹ ᱦᱟᱸᱜ᱾ ᱛᱩᱯᱩ ᱵᱟᱲᱟ ᱠᱚ ᱠᱚᱢᱯᱞᱤᱴ ᱠᱟᱛᱮ, ᱪᱚᱸᱫᱟ ᱵᱟᱥᱟᱝ ᱠᱚ ᱠᱚᱢᱯᱞᱤᱴ ᱠᱟᱛᱮ, ᱱᱤᱛᱚᱜ ᱱᱚᱜᱼᱚᱭ ᱧᱮᱞ ᱫᱟᱲᱮᱭᱟᱜ ᱠᱟᱱᱟ ᱯᱮ, ᱦᱟᱺᱰᱤ ᱦᱟᱹᱨ ᱫᱩᱲᱩᱵ ᱟᱠᱟᱱᱟᱞᱤᱧ᱾ ᱟᱨ ᱟᱭᱳ ᱜᱮ ᱵᱮᱱᱟᱣᱮᱫ ᱟᱭ, ᱱᱤᱛᱚᱜ ᱫᱚ ᱚᱠᱟ ᱥᱮᱱ ᱪᱚ ᱪᱟᱞᱟᱣ ᱟᱠᱟᱱᱟᱭ, ᱵᱟᱝ ᱧᱮᱞ ᱧᱟᱢᱮ ᱠᱟᱹᱱᱟᱹᱧ᱾ ᱛᱚ ᱱᱚᱜᱼᱚᱭ ᱪᱮᱛᱟᱱ ᱨᱮ ᱧᱮᱞ ᱫᱟᱲᱮᱭᱟᱜ ᱠᱟᱱᱟ ᱯᱮ ᱨᱟᱹᱱᱩ, ᱛᱚ ᱱᱚᱜᱼᱚᱭ ᱱᱤᱛᱚᱜ ᱵᱮᱱᱟᱜ ᱠᱟᱱᱟ᱾ ᱟᱨ ᱛᱮᱦᱮᱧ ᱥᱮᱛᱟᱜ ᱨᱮ ᱵᱮᱨᱮᱫ ᱠᱟᱛᱮ ᱜᱮ ᱯᱩᱨᱟᱹ ᱜᱩᱨᱤᱡ ᱯᱷᱟᱨᱪᱟ ᱟᱠᱟᱭ᱾ ᱦᱚᱞᱟ ᱪᱮᱠᱟ ᱧᱮᱞᱚᱜ ᱠᱟᱱ ᱛᱟᱦᱮᱸᱫ, ᱟᱨ ᱛᱮᱦᱮᱧ ᱧᱮᱞ ᱛᱟᱵᱚᱱ ᱯᱮ ᱛᱤᱱᱟᱹᱜ ᱪᱚᱨᱚᱠ ᱧᱮᱞᱚᱜ ᱠᱟᱱᱟ᱾ ᱟᱨ ᱢᱟᱱᱮ ᱤᱧ ᱡᱟᱹᱯᱤᱫ ᱠᱷᱚᱱ ᱟᱹᱣᱨᱤ ᱵᱮᱨᱮᱫ ᱛᱮᱜᱮ ᱟᱭᱳ ᱵᱮᱨᱮᱫ ᱠᱟᱛᱮ ᱱᱚᱣᱟ ᱠᱚ ᱡᱷᱚᱛᱚ ᱜᱩᱨᱤᱡ ᱯᱷᱟᱨᱪᱟ ᱞᱮᱭᱟ, ᱢᱟᱱᱮ ᱯᱚᱛᱟᱣ ᱠᱟᱛᱮ ᱛᱟᱨᱯᱚᱨ ᱜᱩᱨᱤᱡ ᱯᱷᱟᱨᱪᱟ ᱞᱮᱭᱟ᱾ ᱟᱨ ᱱᱤᱛᱚᱜ ᱱᱚᱜᱼᱚᱭ ᱵᱮᱱᱟᱜ ᱠᱟᱱᱟ ᱥᱚᱦᱨᱟᱭ ᱞᱟᱹᱜᱤᱫ ᱦᱟᱺᱰᱤ᱾ ᱟᱨ ᱛᱟᱨᱯᱚᱨᱮ ᱫᱮᱠᱷᱤ 2-3 ᱫᱤᱱ ᱯᱚᱨᱮ ᱢᱟ ᱱᱚᱣᱟ ᱤᱥᱤᱱᱚᱜᱼᱟ ᱱᱟᱦᱟᱜ᱾ ᱱᱚᱣᱟ ᱢᱟ ᱤᱥᱤᱱ ᱛᱮ 3-4 ᱫᱤᱱ ᱞᱟᱜᱟᱜ ᱜᱮᱭᱟ᱾ ᱟᱨ ᱱᱤᱛᱚᱜ ᱡᱮᱦᱮᱛᱩ ᱨᱟᱵᱟᱝ ᱫᱤᱱ ᱥᱮᱴᱮᱨ ᱤᱫᱤᱱᱟ, ᱛᱚ 4 ᱫᱤᱱ ᱜᱟᱱ ᱴᱟᱭᱤᱢ ᱞᱟᱜᱟᱜᱼᱟ ᱱᱟᱦᱟᱜ᱾ ᱛᱚ ᱱᱚᱜᱼᱚᱭ, ᱛᱚ ᱯᱷᱟᱭᱱᱟᱞᱤ ᱵᱮᱱᱟᱣᱮᱱ ᱛᱟᱞᱮᱭᱟ᱾ ᱛᱚ ᱧᱮᱞᱮᱫ ᱛᱟᱦᱮᱱ ᱯᱮ ᱦᱟᱺᱰᱤ ᱞᱮ ᱦᱟᱹᱨᱮᱫ ᱛᱟᱦᱮᱱᱟᱞᱮ, ᱛᱚ ᱦᱟᱺᱰᱤ ᱠᱚ ᱦᱟᱹᱨ ᱵᱟᱲᱟ ᱦᱩᱭᱱᱟ᱾ ᱮᱠᱷᱚᱱᱳ ᱟᱨ ᱢᱤᱫ ᱴᱩᱠᱩᱡ ᱵᱟᱹᱠᱤ ᱢᱮᱱᱟᱜ ᱜᱮᱭᱟ, ᱚᱱᱟ ᱦᱚᱸ ᱠᱚᱲᱟᱭᱟᱞᱤᱧ ᱱᱟᱦᱟᱜ᱾ ᱟᱨ ᱱᱤᱛᱚᱜ ᱡᱚᱢ ᱫᱩᱲᱩᱵ ᱟᱠᱟᱱᱟᱹᱧ, ᱟᱨ ᱡᱚᱢ ᱨᱮ ᱛᱮᱦᱮᱧᱟᱜ ᱞᱟᱧᱪ ᱨᱮ ᱢᱮᱱᱟᱜᱼᱟ ᱰᱟᱞᱢᱟ, ᱟᱨ ᱱᱚᱣᱟ ᱦᱚᱪᱪᱷᱮ ᱠᱩᱸᱫᱽᱨᱤ ᱟᱹᱞᱩ ᱵᱷᱟᱡᱟ ᱟᱨ ᱫᱟᱠᱟ᱾ ᱛᱚ ᱞᱚᱜᱚᱱ ᱞᱚᱜᱚᱱ ᱫᱟᱠᱟ ᱡᱚᱢ ᱞᱟᱹᱜᱤᱫ, ᱮᱱᱟᱝ ᱠᱷᱚᱱ ᱫᱟᱠᱟ ᱴᱳᱴᱟᱞᱤ ᱜᱮ ᱵᱟᱝ ᱡᱚᱢ ᱟᱠᱟᱫᱟᱹᱧ, ᱥᱮᱛᱟᱜ ᱠᱷᱚᱱ ᱪᱮᱫ ᱦᱚᱸ ᱵᱟᱝ ᱡᱚᱢ ᱟᱠᱟᱫᱟᱹᱧ, ᱠᱷᱟᱹᱞᱤ ᱵᱟᱨᱭᱟ ᱜᱟᱱ ᱵᱤᱥᱠᱤᱴ ᱡᱚᱢ ᱞᱤᱧ, ᱟᱨ ᱵᱷᱟᱹᱜᱤ ᱪᱮᱫ ᱦᱚᱸ ᱵᱟᱝ ᱡᱚᱢ ᱟᱠᱟᱫᱟᱹᱧ᱾ ᱟᱨ ᱱᱤᱛᱚᱜ ᱵᱟᱡᱟᱜ ᱠᱟᱱᱟ 3ᱴᱟ ᱵᱟᱡᱟᱜ ᱠᱟᱱᱟ, ᱛᱚ ᱞᱚᱜᱚᱱ ᱞᱚᱜᱚᱱ ᱡᱚᱢ ᱞᱟᱹᱜᱤᱫ, ᱡᱚᱢ ᱠᱟᱛᱮ ᱟᱨ ᱵᱟᱹᱠᱤ ᱡᱮᱴᱟ ᱢᱮᱱᱟᱜᱼᱟ ᱚᱱᱟ ᱟᱵᱟᱨ ᱯᱩᱨᱟᱹ ᱦᱩᱭᱩᱜ ᱛᱤᱧᱟᱹ᱾ ᱛᱚ ᱴᱷᱤᱠ ᱜᱮᱭᱟ, ᱛᱚᱵᱮ ᱡᱚᱢ ᱞᱟᱹᱜᱤᱫ᱾ ᱟᱭᱳ ᱠᱟᱹᱴᱤᱡ ᱪᱩᱞᱩᱝ ᱵᱟᱦᱟᱨ ᱥᱮᱱ ᱥᱮᱱ ᱞᱮᱱᱟᱭ, ᱛᱚ ᱵᱟᱦᱟᱨ ᱠᱷᱚᱱ ᱜᱮ ᱟᱹᱜᱩ ᱟᱠᱟᱫ ᱢᱤᱫᱴᱟᱝ ᱦᱚᱲ᱾ ᱩᱱᱤ ᱦᱚᱲ ᱫᱚ ᱥᱤᱞᱵᱷᱟᱨ ᱨᱮᱱᱟᱜ ᱡᱤᱱᱤᱥ ᱵᱚᱫᱚᱞ ᱠᱟᱛᱮ ᱱᱟᱣᱟ ᱥᱤᱞᱵᱷᱟᱨ ᱨᱮᱱᱟᱜ ᱡᱤᱱᱤᱥ ᱮᱢᱚᱜ ᱜᱮᱭᱟ᱾ ᱛᱚ ᱢᱤᱫᱴᱟᱝ ᱵᱷᱩᱜᱟᱹᱜ ᱛᱚᱥᱞᱟ ᱵᱚᱫᱚᱞ ᱠᱟᱛᱮ ᱪᱮᱫ ᱦᱟᱛᱟᱣ ᱮ ᱧᱮᱞᱮᱫ ᱤᱧ, ᱫᱮᱠᱷᱟᱭ ᱯᱮ᱾ ᱥᱟᱹᱨᱤ ᱥᱟᱹᱨᱤ ᱮᱢᱚᱜ ᱟᱭ? ᱦᱮᱸ? ᱥᱟᱹᱨᱤ ᱥᱟᱹᱨᱤ ᱮᱢᱚᱜ ᱟᱭ? ᱦᱳᱭ, ᱟᱫᱚ ᱚᱱᱮ ᱦᱟᱛᱟᱣ, ᱚᱱᱟ ᱨᱮᱱᱟᱜ ᱛᱤᱱᱟᱹᱜ ᱫᱟᱢ? ᱫᱟᱜ ᱞᱚᱞᱚ ᱞᱟᱹᱜᱤᱫ ᱵᱟᱹᱪᱩᱜ ᱟᱱᱟ᱾ ᱚ ᱦᱚᱸ᱾ ᱵᱚᱦᱩᱛ ᱡᱳᱨ ᱫᱚ᱾ ᱞᱮ᱾ ᱞᱟᱹᱭ ᱟᱹᱪᱩᱨᱮᱫ ᱢᱮᱭᱟ ᱜᱚᱴᱟ᱾ ᱱᱚᱣᱟ ᱫᱚ ᱟᱹᱰᱤ ᱪᱚᱨᱚᱠ ᱫᱟᱠᱟ ᱟᱠᱟᱱᱟ᱾ ᱱᱚᱣᱟ ᱫᱟᱠᱟ ᱫᱚ ᱞᱮᱴᱮᱨ ᱯᱮᱴᱮᱨ ᱵᱟᱝ ᱞᱮᱴᱮᱨ ᱯᱮᱴᱮᱨ ᱟᱠᱟᱱᱟ᱾ ᱚᱱᱟ ᱫᱚ ᱟᱫᱣᱟ ᱪᱟᱣᱞᱮ᱾ ᱱᱚᱣᱟ ᱦᱚᱸ ᱞᱮᱴᱮᱨ ᱯᱮᱴᱮᱨ, ᱫᱟᱜ ᱡᱩᱫᱤᱢ ᱜᱚᱸᱰᱚᱜᱳᱲ ᱢᱟᱯᱮᱢ ᱠᱷᱟᱨᱟᱯ ᱟᱠᱟᱫ ᱢᱮᱱᱠᱷᱟᱱ᱾ ᱢᱟᱯ ᱚᱱᱮ ᱠᱚᱭᱚᱜᱟᱜ ᱧᱮᱞᱟᱜ ᱞᱟᱹᱭᱟᱜ ᱢᱮ᱾ ᱪᱟᱣᱞᱮ ᱠᱷᱟᱫᱽᱞᱮ ᱜᱷᱟᱱᱴᱮ ᱜᱚᱫ ᱠᱟᱜᱼᱟᱢ, ᱢᱟᱯᱮᱢ ᱧᱮᱞ ᱜᱚᱫ ᱠᱟᱜᱼᱟ ᱤᱱᱟᱹᱜ᱾ ᱠᱟᱹᱴᱷᱤ ᱛᱮᱢ ᱢᱟᱯ ᱜᱚᱫ ᱠᱟᱜᱼᱟ, ᱱᱤᱱᱟᱹᱜ ᱫᱟᱜ ᱛᱟᱦᱮᱸ ᱞᱮᱱᱠᱷᱟᱱ ᱫᱟᱠᱟ ᱦᱚᱸ ᱤᱥᱤᱱᱚᱜ ᱛᱤᱧᱟᱹ, ᱫᱟᱜ ᱦᱚᱸ ᱟᱸᱡᱮᱫᱚᱜ ᱛᱤᱧᱟᱹ᱾ ᱨᱟᱹᱥᱠᱟᱹ ᱠᱚᱴᱷᱮᱱ᱾ 5 ᱠᱟᱴᱷᱟ ᱥᱩᱢᱩᱝ ᱜᱮ ᱥᱟᱦᱚᱵᱼᱟ᱾ ᱦᱳᱭ᱾ ᱛᱮᱦᱮᱧ ᱠᱷᱚᱱ᱾ ᱦᱳᱭ᱾ ᱦᱮᱸ᱾ ᱟᱨ ᱟᱞᱟᱝ ᱫᱚ ᱡᱟᱹᱥᱛᱤ ᱚᱱᱟ ᱡᱮ ᱛᱟᱭᱚᱢ ᱛᱮ ᱛᱟᱞᱟ ᱠᱟᱴᱷᱟ ᱞᱟᱝ ᱢᱮᱥᱟ ᱠᱮᱫᱟ, ᱚᱱᱟ ᱫᱚ ᱫᱟᱠᱟ ᱡᱟᱹᱥᱛᱤ᱾ ᱱᱚᱣᱟ ᱫᱚ ᱧᱮᱞ ᱠᱮᱜᱼᱟᱢ ᱛᱚ, ᱤᱧ ᱴᱷᱤᱠ ᱴᱷᱟᱠ ᱜᱮ ᱯᱩᱨᱟᱹ ᱟᱹᱜᱩ ᱞᱮᱫ ᱢᱮ᱾ ᱟᱢᱟᱜ ᱞᱟᱹᱭ ᱦᱤᱥᱟᱹᱵ ᱛᱮ 5 ᱠᱟᱴᱷᱟ ᱛᱟᱞᱟ ᱟᱹᱜᱩ ᱞᱮᱫ ᱤᱧ, 5 ᱠᱟᱴᱷᱟ ᱢᱟᱯ ᱞᱮᱱᱟ᱾ ᱦᱟᱺᱰᱤ ᱵᱮᱱᱟᱣ ᱵᱮᱱᱟᱣ ᱛᱮ ᱤᱧ ᱯᱩᱨᱟᱹ ᱯᱨᱮᱠᱴᱤᱥ ᱪᱟᱵᱟ ᱟᱠᱟᱱᱟᱹᱧ ᱥᱮ᱾ ᱵᱟᱰᱟᱭ ᱜᱮ ᱛᱤᱱᱟᱹᱜ ᱥᱟᱦᱚᱵᱚᱜᱼᱟ᱾ ᱯᱨᱮᱠᱴᱤᱥ ᱵᱟᱞᱟ ᱠᱟᱱ ᱛᱟᱞᱟᱝ ᱫᱚᱢ᱾ ᱦᱟᱺᱰᱤ ᱠᱚᱢ ᱵᱷᱟᱹᱴᱤᱭᱮᱫ ᱛᱟᱞᱟᱝ ᱛᱟᱦᱮᱸᱫ ᱫᱚ᱾ ᱤᱧ ᱯᱩᱨᱟᱹ ᱴᱷᱤᱠ ᱢᱟᱯ ᱮ ᱟᱹᱜᱩ ᱞᱮᱭ᱾ ᱯᱮᱨᱮᱡ ᱠᱮᱜᱼᱟᱢ᱾ ᱪᱚᱞᱚ ᱫᱟᱜ ᱫᱩᱞ ᱢᱮ᱾ ᱮᱱᱠᱷᱟᱱ ᱚᱠᱟ ᱨᱮ? ᱪᱩᱴᱩ ᱥᱟᱨᱜᱟᱱᱟᱜ ᱠᱚ ᱡᱚᱢ ᱛᱟᱞᱟᱝᱟ ᱥᱮ ᱪᱮᱫ ᱛᱟᱞᱟᱝ ᱦᱟᱹᱨᱩᱵ ᱟᱠᱟᱫ? ᱥᱟᱹᱨᱤ ᱠᱟᱛᱷᱟ ᱛᱚ᱾ ᱡᱚᱢ ᱪᱟᱵᱟ᱾ ᱟᱨ ᱩᱱᱠᱩ ᱢᱟ ᱱᱚᱣᱟ ᱠᱚ ᱥᱚ ᱜᱮ ᱡᱟᱹᱥᱛᱤ ᱦᱤᱡᱩᱜ ᱜᱮᱭᱟ᱾ ᱟᱪᱪᱷᱟ, ᱪᱮᱫ ᱛᱮ ᱫᱟᱯᱟᱞᱟᱵᱚᱱ ᱱᱚᱣᱟ ᱫᱚ? ᱯᱷᱩᱫᱤᱭᱟᱹᱜ ᱠᱟᱱᱟ ᱛᱟᱞᱟᱝ ᱫᱟᱯᱟᱞ᱾ ᱛᱚ ᱧᱮᱞ ᱠᱮᱜᱼᱟ ᱯᱮ, ᱠᱟᱹᱴᱤᱡ ᱠᱟᱹᱴᱤᱡ ᱥᱮᱭᱟᱨ ᱠᱮᱫ ᱯᱮᱭᱟᱹᱧ ᱦᱟᱺᱰᱤ ᱦᱟᱹᱨ᱾ ᱵᱷᱟᱵᱤ ᱞᱤᱧ ᱦᱟᱺᱰᱤ ᱨᱮᱱᱟᱜ ᱯᱩᱨᱟᱹ ᱢᱤᱫᱴᱟᱝ ᱨᱮᱥᱤᱯᱤ ᱵᱷᱤᱰᱤᱭᱳ ᱥᱮᱭᱟᱨᱤᱧ, ᱢᱮᱱᱠᱷᱟᱱ ᱵᱟᱝ ᱜᱟᱱ ᱞᱮᱱᱟ᱾ ᱵᱮᱱᱟᱣ ᱵᱮᱱᱟᱣ ᱛᱮ ᱮᱢᱚᱱ ᱞᱮᱴ ᱤᱫᱤᱭᱮᱱᱟ, ᱛᱚ ᱧᱩᱛ ᱦᱚᱸ ᱪᱟᱵᱟᱭᱮᱱᱟ᱾ ᱞᱟᱭᱤᱴ ᱨᱮᱱᱟᱜ ᱵᱮᱵᱚᱥᱛᱷᱟ ᱴᱷᱤᱠ ᱢᱚᱛᱚ ᱵᱟᱹᱱᱩᱜᱼᱟ, ᱛᱚ ᱚᱱᱟ ᱥᱟᱭᱤᱰ ᱨᱮ, ᱚᱱᱟ ᱠᱷᱟᱹᱛᱤᱨ ᱛᱮ ᱪᱮᱫ ᱦᱚᱸ ᱵᱟᱝ ᱧᱮᱞᱚᱜ ᱠᱟᱱ ᱛᱟᱦᱮᱸᱫ᱾ ᱟᱨ ᱚᱱᱟ ᱵᱷᱤᱛᱤᱨ ᱨᱮ 10 ᱵᱟᱨ ᱠᱟᱨᱮᱱᱴ ᱪᱟᱞᱟᱜ ᱠᱟᱱ ᱛᱟᱦᱮᱸᱫ, ᱛᱚ ᱚᱱᱟ ᱠᱷᱟᱹᱛᱤᱨ ᱛᱮ ᱟᱨ ᱵᱟᱝ ᱵᱮᱱᱟᱣ ᱞᱮᱭᱟᱹᱧ᱾ ᱠᱟᱹᱴᱤᱡ ᱠᱟᱹᱴᱤᱡ ᱡᱟᱦᱟᱸ ᱦᱩᱭᱩᱜ ᱠᱟᱱ ᱛᱟᱦᱮᱸᱫ ᱚᱱᱟᱜᱮ ᱥᱮᱭᱟᱨ ᱠᱮᱫ ᱯᱮᱭᱟᱹᱧ᱾ ᱟᱨ ᱫᱚᱢᱮ ᱜᱮ ᱞᱟᱸᱜᱟ ᱪᱟᱵᱟ ᱠᱟᱱᱟᱞᱤᱧ᱾ ᱟᱨ ᱱᱤᱛᱚᱜ ᱫᱚ ᱟᱭᱳ ᱫᱚ ᱡᱟᱹᱯᱤᱫ ᱦᱩᱭ ᱠᱟᱭ, ᱟᱨ ᱤᱧ ᱫᱚ ᱱᱚᱜᱼᱚᱭ ᱟᱹᱜᱩ ᱠᱟᱹᱧ᱾ ᱛᱚ ᱱᱤᱛᱚᱜ ᱱᱚᱣᱟ ᱡᱚᱢ ᱵᱟᱲᱟ ᱠᱟᱛᱮ ᱡᱟᱹᱯᱤᱫᱟᱹᱧ ᱱᱟ, ᱫᱟᱠᱟ ᱠᱚ ᱵᱟᱝ ᱡᱚᱢ ᱥᱟᱱᱟᱧ ᱠᱟᱱᱟ᱾ ᱟᱨ ᱡᱮ ᱦᱩᱲᱤ ᱠᱟᱛᱮ ᱨᱚᱲ ᱮᱛᱚᱦᱚᱵ ᱠᱮᱜ, ᱵᱟᱦᱨᱮ ᱠᱷᱚᱱ ᱟᱭᱳ ᱯᱩᱨᱟᱹ ᱞᱟᱲᱟᱭᱮᱱᱟᱭ᱾ ᱚᱱᱟ ᱠᱷᱟᱹᱛᱤᱨ ᱛᱮ ᱵᱟᱹᱭ ᱵᱟᱹᱭ ᱛᱮ ᱞᱟᱹᱭ ᱟᱯᱮ ᱠᱟᱹᱱᱟᱹᱧ ᱜᱩᱰ ᱱᱟᱭᱤᱴ, ᱥᱟᱹᱜᱩᱱ ᱧᱤᱫᱟᱹ᱾ ᱫᱮᱠᱷᱟᱜ ᱟᱵᱚᱱ ᱟᱵᱟᱨ ᱱᱮᱠᱥᱴ ᱵᱷᱤᱰᱤᱭᱳ ᱨᱮ᱾ ᱡᱩᱫᱤ ᱱᱚᱣᱟ ᱵᱷᱤᱰᱤᱭᱳ ᱠᱩᱥᱤ ᱠᱟᱱᱟ ᱯᱮ, ᱛᱚ ᱞᱟᱭᱤᱠ, ᱠᱚᱢᱮᱱᱴ ᱥᱮ ᱥᱟᱵᱥᱠᱨᱟᱭᱤᱵ ᱟᱞᱚ ᱯᱮ ᱦᱤᱲᱤᱧᱟ᱾ ᱟᱨ ᱟᱯᱮ ᱠᱚ ᱥᱚᱨᱮᱥ ᱱᱚᱝᱠᱟ ᱜᱮ ᱮᱢᱚᱜ ᱛᱟᱵᱚᱱ ᱯᱮ᱾ ᱢᱟ ᱛᱚᱵᱮ ᱡᱚᱦᱟᱨ, ᱫᱮᱠᱷᱟᱜ ᱟᱵᱚᱱ ᱟᱵᱟᱨ ᱱᱮᱠᱥᱴ ᱵᱷᱤᱰᱤᱭᱳ ᱨᱮ᱾ ᱴᱟᱴᱟ, ᱵᱟᱭ ᱵᱟᱭ᱾